ᱥᱟᱱᱛᱟᱞᱤ NET SET WBSSC YouTube ᱯᱟᱨᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧ ᱡᱟᱦᱟᱸ ᱠᱩᱠᱞᱤ ᱵᱚᱱ ᱜᱟᱞᱢᱟᱨᱟᱣᱟ, ᱚᱱᱟ ᱠᱩᱠᱞᱤ ᱠᱚᱫᱚ ᱵᱚᱱ ᱧᱮᱞ ᱞᱮᱜᱮ ᱪᱚᱞᱚ᱾ ᱯᱳᱭᱞᱳ ᱠᱩᱠᱞᱤ ᱫᱚ ᱦᱩᱭᱩᱜ ᱠᱟᱱᱟ ᱡᱮ ᱥᱟᱱᱛᱟᱲᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱱᱚᱰᱮ ᱦᱮᱱᱟᱜ ᱠᱟᱫᱟ ᱜᱨᱤᱥ, ᱚᱱᱟ ᱜᱨᱤᱠ ᱦᱩᱭᱩᱜᱼᱟ, ᱫᱟᱵᱤᱲ, ᱚᱥᱴᱨᱤᱠ ᱟᱨ ᱯᱨᱟᱠᱨᱤᱛᱚ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱥᱴᱨᱤᱠ᱾ ᱤᱱᱟᱹ ᱛᱟᱭᱚᱢ 2 ᱱᱟᱢᱵᱟᱨ ᱨᱮᱱᱟᱜ ᱠᱩᱠᱞᱤ ᱪᱮᱫ ᱦᱩᱭᱩᱜ ᱠᱟᱱᱟ? ᱫᱷᱟᱹᱨᱛᱤ ᱡᱟᱠᱟᱛ ᱨᱮᱱᱟᱜ ᱯᱟᱹᱨᱥᱤ ᱠᱚ ᱢᱩᱫᱽᱨᱮ ᱥᱟᱱᱛᱟᱲ ᱯᱟᱹᱨᱥᱤ ᱨᱮᱭᱟᱜ ᱴᱷᱟᱶ ᱫᱚ ᱛᱤᱱᱟᱹᱜ? 95 ᱴᱷᱟᱶ ᱨᱮ, 94 ᱴᱷᱟᱶ ᱨᱮ, 64 ᱴᱷᱟᱶ ᱨᱮ, 64 ᱴᱷᱟᱶ ᱨᱮ, 94 ᱴᱷᱟᱶ ᱨᱮ ᱟᱨ 84 ᱴᱷᱟᱶ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, 94 ᱴᱷᱟᱶ ᱨᱮ᱾ ᱛᱟᱨ ᱢᱟᱱᱮ ᱵᱷᱟᱨᱚᱛ ᱫᱷᱟᱹᱨᱛᱤ ᱡᱟᱠᱟᱛ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱨᱮᱭᱟᱜ ᱴᱷᱟᱶ ᱫᱚ 94 ᱴᱷᱟᱶ ᱨᱮ, ᱢᱮᱱᱫᱚ 94᱾ 3 ᱱᱟᱢᱵᱟᱨ ᱨᱮᱱᱟᱜ ᱠᱩᱠᱞᱤ, ᱵᱷᱟᱨᱚᱛ ᱡᱟᱠᱟᱛ ᱨᱮᱱᱟᱜ ᱯᱟᱹᱨᱥᱤ ᱠᱚ ᱢᱩᱫᱽᱨᱮ, ᱵᱷᱟᱨᱚᱛ ᱡᱟᱠᱟᱛ ᱨᱮᱱᱟᱜ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱨᱮᱱᱟᱜ ᱴᱷᱟᱶ, ᱚᱸᱰᱮ ᱫᱚ ᱦᱩᱭᱱᱟ ᱠᱤᱱᱛᱩ ᱫᱷᱟᱹᱨᱛᱤ ᱡᱟᱠᱟᱛ, ᱱᱚᱰᱮ ᱫᱚ ᱦᱩᱭᱩᱜ ᱠᱟᱱᱟ ᱵᱷᱟᱨᱚᱛ ᱡᱟᱠᱟᱛ᱾ ᱱᱚᱰᱮ ᱢᱤᱫᱴᱟᱝ ᱯᱷᱟᱨᱟᱠ ᱦᱮᱱᱟᱜ ᱟᱠᱟᱫᱟ ᱡᱮ ᱵᱷᱟᱨᱚᱛ ᱡᱟᱠᱟᱛ ᱨᱮᱱᱟᱜ ᱮᱵᱚᱝ ᱫᱷᱟᱹᱨᱛᱤ ᱡᱟᱠᱟᱛ᱾ ᱵᱷᱟᱨᱚᱛ ᱡᱟᱠᱟᱛ ᱨᱮ ᱦᱩᱭᱩᱜ ᱠᱟᱱᱟ 23 ᱜᱚᱴᱟᱝ ᱴᱷᱟᱶ ᱨᱮ᱾ ᱱᱚᱰᱮ ᱢᱮᱱᱟᱜ ᱟᱠᱟᱫᱟ 13 ᱴᱷᱟᱶ ᱨᱮ᱾ ᱟᱨ E ᱨᱮ ᱢᱮᱱᱟᱜ ᱟᱠᱟᱫᱟ 33 ᱴᱷᱟᱶ ᱨᱮ᱾ ᱟᱨ U ᱨᱮ ᱢᱮᱱᱟᱜ ᱟᱠᱟᱫᱟ, ᱛᱤᱱᱟᱹᱜ ᱢᱮᱱᱟᱜ ᱟᱠᱟᱫᱟ? 53 ᱴᱷᱟᱶ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚ ᱨᱮᱱᱟᱜ, ᱟᱨ ᱦᱟᱸᱜ ᱞᱟᱹᱭ ᱵᱟ ᱛᱤᱱᱟᱹᱜ ᱮᱱᱟ? 3 ᱱᱟᱢᱵᱟᱨ ᱨᱮᱱᱟᱜ ᱠᱩᱠᱞᱤ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱟᱨ ᱨᱮᱱᱟᱜ 13 ᱜᱚᱴᱟᱝ, 13 ᱴᱷᱟᱶ ᱨᱮ ᱦᱮᱱᱟᱜ ᱟᱠᱟᱫᱟ᱾ ᱤᱱᱟᱹ ᱛᱟᱭᱚᱢ ᱵᱚᱱ ᱧᱮᱞᱟ 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱪᱮᱫ ᱦᱮᱱᱟᱜ ᱟᱠᱟᱫᱟ? ᱵᱷᱟᱨᱚᱛ ᱫᱤᱥᱚᱢ ᱨᱮᱱᱟᱜ ᱦᱚᱠ ᱦᱤᱛ ᱨᱮ 8 ᱟᱱᱟᱜ ᱴᱷᱟᱶ ᱨᱮ ᱥᱟᱱᱛᱟᱲ ᱯᱟᱹᱨᱥᱤ ᱫᱚ ᱛᱤᱥ ᱥᱮᱞᱮᱫ ᱟᱠᱟᱱᱟ? ᱱᱚᱰᱮ ᱢᱮᱱᱟᱜ ᱠᱟᱫᱟ 22 ᱰᱤᱥᱮᱢᱵᱚᱨ 2001᱾ ᱟᱨ ᱢᱮᱱᱟᱜ ᱠᱟᱫᱟ 22 ᱰᱤᱥᱮᱢᱵᱚᱨ 2003᱾ E ᱨᱮ ᱢᱮᱱᱟᱜ ᱠᱟᱫᱟ 22 ᱰᱤᱥᱮᱢᱵᱚᱨ 2004᱾ U ᱨᱮ ᱢᱮᱱᱟᱜ ᱠᱟᱫᱟ 22 ᱰᱤᱥᱮᱢᱵᱚᱨ 2002᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ 22 ᱰᱤᱥᱮᱢᱵᱚᱨ 2003᱾ ᱤᱱᱟᱹ ᱛᱟᱭᱚᱢ ᱵᱚᱱ ᱧᱮᱞᱟ ᱵᱮᱝᱜᱚᱞ ᱴᱟᱭᱜᱟᱨ ᱫᱚ ᱚᱠᱚᱭᱟᱜ ᱵᱟᱦᱱᱟ ᱧᱩᱛᱩᱢ ᱛᱟᱦᱮᱸ ᱠᱟᱱᱟ? ᱱᱚᱨᱮᱱ ᱦᱟᱸᱥᱫᱟ, ᱥᱟᱨᱚᱫᱟ ᱯᱨᱚᱥᱟᱫᱽ ᱠᱤᱥᱠᱩ, ᱠᱩᱥᱚᱞ ᱵᱟᱥᱠᱮ, ᱱᱚᱵᱤᱱ ᱵᱮᱥᱨᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ E ᱨᱮᱱᱟᱜ ᱠᱩᱥᱚᱞ ᱵᱟᱥᱠᱮ᱾ ᱵᱮᱝᱜᱚᱞ ᱴᱟᱭᱜᱟᱨ ᱫᱚ ᱚᱠᱚᱭᱟᱜ ᱵᱟᱦᱱᱟ ᱧᱩᱛᱩᱢ ᱛᱟᱦᱮᱸ ᱠᱟᱱᱟ? ᱚᱱᱟ ᱨᱮᱱᱟᱜ ᱥᱚᱦᱤ ᱚᱯᱥᱮᱱ ᱫᱚ ᱦᱩᱭᱩᱜ ᱠᱟᱱᱟ E ᱨᱮᱱᱟᱜ ᱠᱩᱥᱟᱞ ᱵᱟᱥᱠᱮ᱾ ᱤᱱᱟᱹ ᱛᱟᱭᱚᱢ ᱵᱚᱱ ᱧᱮᱞᱟ ᱡᱮ 6 ᱱᱚᱢᱵᱚᱨ ᱠᱩᱠᱞᱤ, ᱥᱟᱜᱮᱱ ᱥᱟᱠᱟᱢ ᱧᱩᱛᱩᱢᱟᱱ ᱯᱟᱛᱷᱟᱢ ᱫᱚ ᱚᱠᱟ ᱯᱚᱱᱚᱛ ᱠᱷᱚᱱ ᱩᱪᱷᱟᱹᱱᱚᱜ ᱠᱟᱱ ᱛᱟᱦᱮᱸᱫ? ᱚᱯᱥᱮᱱ ᱮ, ᱚ ᱨᱮ ᱢᱮᱱᱟᱜ ᱟᱠᱟᱫᱟ ᱯᱚᱥᱪᱤᱢ ᱵᱟᱝᱞᱟ ᱯᱚᱱᱚᱛ ᱠᱷᱚᱱ, ᱟ ᱨᱮ ᱢᱮᱱᱟᱜ ᱟᱠᱟᱫᱟ ᱡᱷᱟᱲᱠᱷᱚᱸᱰ ᱯᱚᱱᱚᱛ ᱠᱷᱚᱱ, ᱤ ᱨᱮ ᱢᱮᱱᱟᱜ ᱟᱠᱟᱫᱟ ᱩᱲᱤᱥᱥᱟ ᱯᱚᱱᱚᱛ ᱠᱷᱚᱱ, ᱟᱨ ᱩ ᱨᱮ ᱢᱮᱱᱟᱜ ᱟᱠᱟᱫᱟ ᱟᱥᱟᱢ ᱯᱚᱱᱚᱛ ᱠᱷᱚᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱥᱟᱜᱮᱱ ᱥᱟᱠᱟᱢ ᱫᱚ ᱦᱩᱭᱩᱜ ᱠᱟᱱᱟ ᱩᱲᱤᱥᱥᱟ ᱯᱚᱱᱚᱛ ᱠᱷᱚᱱ᱾ ᱚᱯᱥᱮᱱ ᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱵᱚᱱ ᱧᱮᱞᱟ, 7 ᱱᱟᱢᱵᱟᱨ ᱠᱩᱠᱞᱤ, ᱱᱚᱰᱮ ᱪᱮᱫ ᱦᱮᱱᱟᱜ ᱠᱟᱫᱟ ᱡᱮ ᱵᱮᱱᱟᱜᱟᱲᱤᱭᱟᱹ ᱢᱤᱥᱚᱱ ᱯᱨᱮᱥ ᱫᱚ ᱛᱤᱥ ᱵᱮᱨᱮᱫ ᱞᱮᱱᱟ? ᱵᱮᱱᱟᱜᱟᱲᱤᱭᱟᱹ ᱢᱤᱥᱚᱱ ᱯᱨᱮᱥ ᱫᱚ ᱛᱤᱥ ᱵᱮᱨᱮᱫ ᱞᱮᱱᱟ? ᱚ ᱨᱮ ᱦᱮᱱᱟᱜ ᱠᱟᱫᱟ 1869, ᱟ ᱨᱮ ᱢᱮᱱᱟᱜ ᱠᱟᱫᱟ 1879, ᱤ ᱨᱮ ᱢᱮᱱᱟᱜ ᱠᱟᱫᱟ 1839, ᱩ ᱨᱮ ᱢᱮᱱᱟᱜ ᱠᱟᱫᱟ 1859᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ 1879᱾ 7 ᱱᱟᱢᱵᱟᱨ ᱠᱩᱠᱞᱤ ᱨᱮᱱᱟᱜ ᱥᱟᱹᱦᱤ ᱚᱯᱥᱮᱱ ᱫᱚ ᱦᱩᱭᱩᱜ ᱠᱟᱱᱟ ᱟ ᱨᱮᱱᱟᱜ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ ᱠᱩᱠᱞᱤ ᱱᱟᱢᱵᱟᱨ 8, ᱰᱷᱟᱹᱨᱣᱟᱹᱜ ᱯᱟᱛᱷᱟᱢ ᱫᱚ ᱛᱤᱥ ᱠᱷᱚᱱ ᱩᱪᱷᱟᱹᱱᱚᱜ ᱠᱟᱱᱟ? ᱚᱯᱥᱮᱱ ᱢᱮᱱᱟᱜ ᱟᱠᱟᱫᱟ 1890, 1860, 1870, 1880᱾ ᱱᱚᱣᱟ ᱫᱚ ᱦᱩᱭᱩᱜ ᱠᱟᱱᱟ 1870᱾ 90᱾ ᱚᱯᱥᱮᱱ ᱚ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ ᱦᱮᱱᱟᱜ ᱠᱟᱫᱟ ᱟᱨᱮ ᱜᱚᱴᱟᱝ, 9 ᱱᱟᱢᱵᱟᱨ ᱠᱩᱠᱞᱤ, ᱥᱚᱝᱥᱟᱨ ᱯᱷᱮᱸᱫᱽ ᱜᱟᱭᱟᱱ ᱫᱚ ᱚᱠᱚᱭᱟᱜ ᱟᱨ ᱛᱤᱱᱟᱹᱜ ᱥᱟᱞ ᱨᱮ ᱩᱪᱷᱟᱹᱱ ᱟᱠᱟᱱᱟ? ᱚᱯᱥᱮᱱ ᱚ ᱨᱮ ᱯᱚᱱᱰᱤᱛ ᱨᱚᱜᱷᱩᱱᱟᱛᱷ ᱢᱩᱨᱢᱩ, 1976᱾ ᱠᱚᱵᱤ ᱥᱟᱨᱚᱫᱟ ᱯᱨᱚᱥᱟᱫᱽ ᱠᱤᱥᱠᱩ, 1970᱾ ᱤ ᱨᱮ ᱢᱮᱱᱟᱜ ᱠᱟᱫᱟ ᱥᱟᱹᱫᱷᱩ ᱨᱟᱢᱪᱟᱸᱫᱽ ᱢᱩᱨᱢᱩ, 1982᱾ ᱟᱨ ᱩ ᱨᱮ ᱢᱮᱱᱟᱜ ᱠᱟᱫᱟ ᱱᱟᱨᱟᱭᱚᱱ ᱥᱚᱨᱮᱱ, ᱛᱚᱲᱮ ᱥᱩᱛᱟᱹᱢ, 1990᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱥᱟᱹᱫᱷᱩ ᱨᱟᱢᱪᱟᱸᱫᱽ ᱢᱩᱨᱢᱩ, 1982 ᱥᱟᱞ᱾ ᱚᱯᱥᱮᱱ ᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱵᱚᱱ ᱧᱮᱞᱟ 10 ᱱᱟᱢᱵᱟᱨ᱾ 10 ᱱᱟᱢᱵᱟᱨ ᱨᱮ ᱢᱮᱱᱟᱜ ᱟᱠᱟᱫᱟ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱚᱛᱚᱵ ᱫᱚ ᱯᱟᱹᱦᱤᱞ ᱚᱠᱟ ᱯᱨᱮᱥ ᱠᱷᱚᱱ ᱩᱪᱷᱟᱹᱱ ᱞᱮᱱᱟ? ᱯᱳᱭᱞᱳ ᱥᱮ ᱯᱟᱹᱦᱤᱞ ᱚᱠᱟ ᱯᱨᱮᱥ ᱠᱷᱚᱱ ᱩᱪᱷᱟᱹᱱ ᱞᱮᱱᱟ? ᱯᱨᱮᱥ ᱚ ᱨᱮ ᱢᱮᱱᱟᱜ ᱟᱠᱟᱫᱟ ᱥᱚᱨᱚᱥᱚᱛᱤ ᱯᱨᱮᱥ, ᱟᱨ ᱨᱮ ᱢᱮᱱᱟᱜ ᱟᱠᱟᱫᱟ ᱵᱮᱫᱟᱱᱛᱚ ᱯᱨᱮᱥ, ᱤ ᱨᱮ ᱢᱮᱱᱟᱜ ᱟᱠᱟᱫᱟ ᱟᱹᱫᱤᱢ ᱯᱨᱮᱥ, ᱩ ᱨᱮ ᱢᱮᱱᱟᱜ ᱟᱠᱟᱫᱟ ᱨᱟᱱᱩ ᱯᱨᱮᱥ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱵᱮᱫᱟᱱᱛᱚ ᱯᱨᱮᱥ ᱠᱷᱚᱱ᱾ ᱤᱱᱟᱹ ᱛᱟᱭᱚᱢ ᱵᱚᱱ ᱧᱮᱞᱟ ᱠᱩᱠᱞᱤ ᱱᱟᱢᱵᱟᱨ 11, ᱦᱟᱲᱢᱟ ᱵᱷᱤᱞᱮᱡᱽ ᱯᱚᱛᱚᱵ ᱫᱚ ᱚᱠᱚᱭᱮ ᱚᱞ ᱟᱠᱟᱫᱟ? ᱨᱚᱵᱤᱱᱫᱨᱚ ᱥᱮᱱ ᱠᱤᱥᱠᱩ ᱨᱟᱯᱟᱡᱽ, ᱚᱯᱥᱮᱱ ᱚ, ᱟᱨ ᱡᱮ ᱯᱷᱤᱞᱤᱯᱥ, ᱤ ᱨᱚᱵᱟᱨᱴ ᱠᱟᱥᱴᱤᱭᱟᱨ, ᱩ ᱮᱞ ᱥᱠᱨᱤᱯᱨᱩᱴ᱾ ᱦᱟᱲᱢᱟ ᱵᱷᱤᱞᱮᱡᱽ ᱯᱚᱛᱚᱵ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱨᱚᱵᱟᱨᱴ ᱠᱟᱥᱴᱤᱭᱟᱨ᱾ ᱤᱱᱟᱹ ᱛᱟᱭᱚᱢ ᱠᱩᱠᱞᱤ ᱵᱚᱱ ᱧᱮᱞᱟ 12, ᱢᱤᱫᱴᱤᱱ ᱠᱩᱲᱤᱧ ᱫᱩᱞᱟᱹᱲ ᱞᱮᱫᱮᱭᱟ, ᱱᱚᱣᱟ ᱯᱚᱛᱚᱵ ᱫᱚ ᱚᱠᱚᱭᱟᱜ ᱚᱞ ᱠᱟᱱᱟ? ᱢᱤᱫᱴᱤᱱ ᱠᱩᱲᱤᱧ ᱫᱩᱞᱟᱹᱲ ᱞᱮᱫᱮᱭᱟ, ᱱᱚᱣᱟ ᱯᱚᱛᱚᱵ ᱫᱚ ᱚᱠᱚᱭᱟᱜ ᱚᱞ ᱠᱟᱱᱟ? ᱠᱟᱱᱟᱭᱞᱟᱞ ᱴᱩᱰᱩ ᱚᱯᱥᱮᱱ ᱚ ᱨᱮ ᱢᱮᱱᱟᱭᱟᱭ, ᱟᱨ ᱨᱮ ᱢᱮᱱᱟᱭ ᱠᱟᱫᱮᱭᱟᱭ ᱰᱚᱠᱴᱚᱨ ᱠᱨᱤᱥᱱᱚ ᱪᱚᱱᱫᱨᱚ ᱴᱩᱰᱩ, ᱤ ᱢᱮᱱᱟᱭᱟᱭ ᱜᱳᱨᱟᱪᱟᱸᱫᱽ ᱴᱩᱰᱩ, ᱩ ᱨᱮ ᱢᱮᱱᱟᱭᱟᱭ ᱜᱳᱨᱟᱪᱟᱸᱫᱽ ᱴᱩᱰᱩ ᱟᱨ ᱜᱳᱨᱟᱪᱟᱸᱫᱽ ᱢᱩᱨᱢᱩ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱜᱳᱨᱟᱪᱟᱸᱫᱽ ᱴᱩᱰᱩ᱾ ᱤᱱᱟᱹ ᱛᱟᱭᱚᱢ ᱠᱩᱠᱞᱤ ᱵᱚᱱ ᱧᱮᱞᱟ᱾ ᱱᱚᱰᱮ ᱫᱚᱵᱚᱱ ᱧᱮᱞᱟ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱛᱤᱥ ᱵᱮᱨᱮᱫ ᱟᱠᱟᱱᱟ? ᱛᱤᱥ ᱵᱮᱨᱮᱫ ᱟᱠᱟᱱᱟ? 1970 ᱥᱟᱞ ᱨᱮ, 1964 ᱥᱟᱞ ᱨᱮ, 1950 ᱥᱟᱞ ᱨᱮ, 1960 ᱥᱟᱞ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱦᱩᱭᱩᱜ ᱠᱟᱱᱟ 1964 ᱥᱟᱞ ᱨᱮ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱵᱮᱨᱮᱫ ᱞᱮᱱᱟ 1964 ᱥᱟᱞ ᱨᱮ᱾ ᱤᱱᱟᱹ ᱛᱟᱭᱚᱢ ᱠᱩᱠᱞᱤ, ᱢᱚᱡᱽ ᱫᱷᱟᱸᱫᱮᱨ ᱟᱸᱠ ᱫᱚ ᱚᱠᱚᱭᱮ ᱥᱤᱨᱤᱡᱽ ᱟᱠᱟᱫᱟ? ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱢᱚᱝᱜᱚᱞ ᱥᱚᱨᱮᱱ ᱟᱨ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱥᱟᱹᱫᱷᱩ ᱨᱟᱢᱪᱟᱸᱫᱽ ᱢᱩᱨᱢᱩ᱾ ᱤᱱᱟᱹ ᱛᱟᱭᱚᱢ ᱠᱩᱠᱞᱤ ᱵᱚᱱ ᱧᱮᱞ ᱮᱫᱟ᱾ ᱤᱱᱟᱹ ᱛᱟᱭᱚᱢ ᱠᱩᱠᱞᱤ ᱢᱮᱱᱟᱜ ᱠᱟᱫᱟ, ᱜᱟᱢ ᱜᱟᱹᱦᱞᱤ ᱯᱚᱛᱚᱵ ᱫᱚ ᱚᱠᱟ ᱯᱚᱛᱚᱵ ᱠᱷᱚᱱ ᱛᱚᱨᱡᱚᱢᱟ ᱟᱠᱟᱱᱟ? ᱜᱟᱢ ᱜᱟᱹᱦᱞᱤ ᱯᱚᱛᱚᱵ ᱫᱚ ᱚᱠᱟ ᱯᱚᱛᱚᱵ ᱠᱷᱚᱱ ᱛᱚᱨᱡᱚᱢᱟ ᱟᱠᱟᱱᱟ? ᱜᱚᱞᱯᱚ ᱢᱟᱞᱟ, ᱠᱟᱞᱤᱱᱫᱤ, ᱜᱚᱞᱯᱚ ᱜᱩᱪᱪᱷᱚ ᱟᱨ ᱜᱚᱞᱯᱚ ᱥᱚᱧᱪᱚᱭᱚᱱ᱾ ᱜᱟᱢ ᱜᱟᱹᱦᱞᱤ ᱯᱚᱛᱚᱵ ᱫᱚ ᱛᱚᱨᱡᱚᱢᱟ ᱟᱠᱟᱱᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱜᱚᱞᱯᱚ ᱜᱩᱪᱪᱷᱚ ᱯᱚᱛᱚᱵ ᱠᱷᱚᱱ ᱛᱚᱨᱡᱚᱢᱟ ᱟᱠᱟᱱᱟ ᱜᱟᱢ ᱜᱟᱹᱦᱞᱤ᱾ ᱛᱟᱨ ᱢᱟᱱᱮ ᱦᱩᱭᱩᱜ ᱠᱟᱱᱟ ᱜᱟᱢ ᱜᱟᱹᱦᱞᱤ ᱯᱚᱛᱚᱵ ᱫᱚ ᱛᱚᱨᱡᱚᱢᱟ ᱟᱠᱟᱱᱟ ᱜᱚᱞᱯᱚ ᱜᱩᱪᱪᱷᱚ ᱯᱚᱛᱚᱵ ᱠᱷᱚᱱ᱾ ᱤᱱᱟᱹ ᱯᱚᱨᱮ ᱠᱩᱠᱞᱤ, ᱯᱚᱥᱪᱤᱢ ᱵᱟᱝᱞᱟ ᱯᱚᱱᱚᱛ ᱨᱮ ᱵᱤᱮ ᱪᱟᱱᱟᱪ ᱨᱮ ᱥᱟᱱᱛᱟᱲᱤ ᱛᱮ ᱚᱞᱚᱜ ᱯᱟᱲᱦᱟᱣ ᱫᱚ ᱛᱤᱱᱟᱹᱜ ᱥᱟᱞ ᱠᱷᱚᱱ ᱮᱛᱚᱦᱚᱵ ᱟᱠᱟᱱᱟ? 2003 ᱥᱟᱞ ᱠᱷᱚᱱ, ᱟ ᱨᱮ ᱢᱮᱱᱟᱜ ᱟᱠᱟᱫᱟ 2004 ᱥᱟᱞ ᱠᱷᱚᱱ, ᱤ ᱨᱮ ᱢᱮᱱᱟᱜ 2005 ᱥᱟᱞ ᱠᱷᱚᱱ, ᱩ ᱨᱮ ᱢᱮᱱᱟᱜ 2006 ᱥᱟᱞ ᱠᱷᱚᱱ᱾ ᱯᱚᱥᱪᱤᱢ ᱵᱟᱝᱞᱟ ᱯᱚᱱᱚᱛ ᱨᱮ ᱵᱤᱮ ᱪᱟᱱᱟᱪ ᱨᱮ ᱥᱟᱱᱛᱟᱲᱤ ᱛᱮ ᱚᱞᱚᱜ ᱯᱟᱲᱦᱟᱣ ᱮᱛᱚᱦᱚᱵ ᱟᱠᱟᱱᱟ, ᱚᱱᱟ ᱫᱚ ᱦᱩᱭᱩᱜ ᱠᱟᱱᱟ 2005 ᱥᱟᱞ ᱠᱷᱚᱱ᱾ ᱚᱯᱥᱮᱱ ᱤ ᱨᱮᱱᱟᱜ ᱥᱚᱦᱤ ᱛᱮᱞᱟ, ᱚᱯᱥᱮᱱ ᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱚᱢᱵᱚᱨ ᱦᱩᱭᱩᱜ ᱠᱟᱱᱟ ᱡᱮ ᱵᱷᱟᱨᱚᱛ ᱫᱤᱥᱚᱢ ᱨᱮ ᱯᱳᱭᱞᱳ ᱚᱠᱚᱭ ᱥᱟᱱᱛᱟᱲ ᱦᱚᱯᱚᱱ ᱵᱤᱮ ᱯᱟᱥ ᱟᱠᱟᱫᱟᱭ? ᱡᱚᱫᱩᱱᱟᱛᱷ ᱴᱩᱰᱩ ᱚᱯᱥᱮᱱ ᱚ ᱨᱮ, ᱟ ᱨᱮ ᱦᱩᱭᱩᱜ ᱠᱟᱱᱟ ᱨᱩᱵᱮᱱ ᱨᱳᱥᱮᱱ ᱠᱤᱥᱠᱩ ᱨᱟᱯᱟᱡᱽ, ᱤ ᱨᱮ ᱦᱮᱱᱟᱜ ᱠᱟᱫᱟ ᱥᱟᱨᱚᱫᱟ ᱯᱨᱚᱥᱟᱫᱽ ᱠᱤᱥᱠᱩ, ᱩ ᱨᱮ ᱢᱮᱱ ᱠᱟᱫᱟᱭ ᱦᱚᱨᱚᱯᱨᱚᱥᱟᱫᱽ ᱢᱩᱨᱢᱩ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱨᱚᱵᱤᱱᱫᱨᱚ ᱥᱮᱱ ᱠᱤᱥᱠᱩ ᱨᱟᱯᱟᱡᱽ᱾ ᱵᱷᱟᱨᱚᱛ ᱫᱤᱥᱚᱢ ᱨᱮ ᱯᱟᱹᱦᱤᱞ ᱚᱠᱚᱭ ᱥᱟᱱᱛᱟᱲ ᱦᱚᱯᱚᱱ ᱵᱤ ᱮ ᱯᱟᱥ ᱟᱠᱟᱫᱟᱭ? ᱨᱚᱵᱤᱱᱫᱨᱚ ᱥᱮᱱ ᱠᱤᱥᱠᱩ ᱨᱟᱯᱟᱡᱽ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ ᱯᱚᱥᱪᱤᱢ ᱵᱟᱝᱞᱟ ᱯᱚᱱᱚᱛ ᱨᱮ ᱯᱟᱹᱭᱞᱟᱹ ᱥᱟᱱᱛᱟᱞ ᱦᱟᱭ ᱥᱠᱩᱞ ᱫᱚ ᱚᱠᱟ ᱠᱟᱱᱟ? ᱢᱮᱫᱽᱱᱤᱯᱩᱨ ᱥᱟᱱᱛᱟᱞ ᱦᱟᱭ ᱥᱠᱩᱞ, ᱵᱷᱤᱢᱯᱩᱨ ᱥᱟᱱᱛᱟᱞ ᱦᱟᱭ ᱥᱠᱩᱞ, ᱛᱟᱨᱯᱚᱨᱮ ᱤ ᱨᱮ ᱢᱮᱱᱟᱜ ᱟᱠᱟᱫᱟ ᱢᱮᱱᱟᱜᱟᱲᱤᱭᱟ ᱥᱟᱱᱛᱟᱞ ᱦᱟᱭ ᱥᱠᱩᱞ, ᱩ ᱨᱮ ᱢᱮᱱᱟᱜ ᱟᱠᱟᱫᱟ ᱥᱟᱨᱮᱝᱜᱟ ᱥᱟᱱᱛᱟᱞ ᱦᱟᱭ ᱥᱠᱩᱞ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ, ᱵᱷᱤᱢᱯᱩᱨ ᱥᱟᱱᱛᱟᱞ ᱦᱟᱭ ᱥᱠᱩᱞ᱾ ᱤᱱᱟᱹ ᱛᱟᱭᱚᱢ ᱠᱩᱠᱞᱤ ᱱᱚᱢᱵᱚᱨ ᱦᱩᱭᱩᱜ ᱠᱟᱱᱟ, ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱪᱷᱟᱯᱟ ᱟᱠᱟᱱ ᱯᱟᱹᱭᱞᱟᱹ ᱠᱟᱹᱦᱱᱤ ᱯᱩᱛᱷᱤ ᱚᱠᱟ ᱠᱟᱱᱟ? 101 ᱠᱟᱹᱦᱱᱤ ᱚᱯᱥᱮᱱ ᱚ ᱨᱮ, ᱟ ᱨᱮ ᱦᱩᱭᱩᱜ ᱠᱟᱱᱟ ᱢᱟᱱᱩᱢᱟᱛᱤ, ᱤ ᱨᱮ ᱦᱮᱱᱟᱜ ᱟᱠᱟᱫᱟ ᱯᱩᱨᱟᱹᱱ ᱠᱟᱹᱦᱱᱤ, ᱟᱨ ᱩ ᱨᱮ ᱦᱮᱱᱟᱜ ᱟᱠᱟᱫᱟ ᱥᱚᱵᱟᱜ ᱠᱩᱠᱢᱩ᱾ ᱱᱚᱣᱟ ᱨᱮᱱᱟᱜ ᱥᱚᱦᱤ ᱚᱯᱥᱮᱱ ᱫᱚ ᱚᱯᱥᱮᱱ ᱚ ᱨᱮᱱᱟᱜ 101 ᱠᱟᱹᱦᱱᱤ᱾ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱪᱷᱟᱯᱟ ᱟᱠᱟᱱ ᱯᱳᱭᱞᱳ ᱠᱟᱹᱦᱱᱤ ᱯᱩᱛᱷᱤ ᱫᱚ ᱦᱩᱭᱩᱜ ᱠᱟᱱᱟ 101 ᱠᱟᱹᱦᱱᱤ ᱯᱩᱛᱷᱤ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱩᱪᱷᱟᱹᱱ ᱟᱠᱟᱱ ᱯᱳᱭᱞᱳ ᱯᱟᱛᱷᱟᱢ ᱫᱚ ᱚᱠᱟ ᱠᱟᱱᱟ? ᱚ ᱨᱮ ᱢᱮᱱᱟᱜ ᱠᱟᱫᱟ ᱥᱟᱜᱮᱱ ᱥᱟᱠᱟᱢ, ᱟ ᱨᱮ ᱢᱮᱱᱟᱜ ᱠᱟᱫᱟ ᱦᱟᱹᱨᱭᱟᱹᱲ ᱥᱟᱠᱟᱢ, ᱤ ᱨᱮ ᱢᱮᱱᱟᱜ ᱠᱟᱫᱟ ᱜᱟᱞᱢᱟᱨᱟᱣ, ᱩ ᱨᱮ ᱢᱮᱱᱟᱜ ᱠᱟᱫᱟ ᱠᱟᱜᱚᱡᱽ ᱥᱟᱠᱟᱢ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱜᱟᱞᱢᱟᱨᱟᱣ᱾ ᱜᱟᱞᱢᱟᱨᱟᱣ ᱯᱟᱛᱷᱟᱢ ᱜᱮ ᱛᱟᱭᱚᱢ ᱫᱟᱨᱟᱢ ᱛᱮ ᱯᱚᱥᱪᱤᱢ ᱵᱟᱝᱞᱟ ᱯᱟᱛᱷᱟᱢ ᱨᱮ ᱟᱹᱨᱩ ᱯᱷᱮᱨᱟᱣ ᱟᱠᱟᱱᱟ᱾ ᱨᱮᱭᱟᱜ ᱱᱟᱣᱟ ᱧᱩᱛᱩᱢ ᱫᱚ ᱦᱩᱭᱩᱜ ᱠᱟᱱᱟ ᱯᱚᱥᱪᱤᱢ ᱵᱟᱝᱞᱟ᱾ ᱜᱟᱞᱢᱟᱨᱟᱣ ᱯᱟᱛᱷᱟᱢ ᱨᱮᱱᱟᱜ ᱱᱟᱣᱟ ᱧᱩᱛᱩᱢ ᱫᱚ ᱦᱩᱭᱩᱜ ᱠᱟᱱᱟ ᱯᱚᱥᱪᱤᱢ ᱵᱟᱝᱞᱟ᱾ ᱱᱚᱜᱼᱚᱭ ᱱᱚᱣᱟ ᱠᱚ ᱛᱮᱦᱮᱧ 20 ᱜᱚᱴᱟᱝ ᱠᱩᱠᱞᱤ ᱨᱮᱱᱟᱜ ᱜᱟᱞᱢᱟᱨᱟᱣ ᱦᱩᱭᱱᱟ᱾